ᱟᱹᱞᱤᱧᱟᱜ ᱩᱯᱨᱩᱢ ᱫᱚ ᱦᱩᱭᱩᱜ ᱠᱟᱱᱟ ᱥᱩᱨᱚᱡᱽ ᱢᱚᱝᱜᱚᱞ ᱢᱩᱨᱢᱩ᱾ ᱟᱹᱛᱩ ᱛᱟᱞᱮ ᱟᱹᱲᱩᱣᱟᱹ᱾ ᱟᱨ ᱢᱤᱫᱴᱟᱝ ᱥᱠᱩᱞ ᱨᱮᱞᱤᱧ ᱠᱟᱹᱢᱤᱭᱟ, ᱚᱱᱟ ᱥᱠᱩᱞ ᱧᱩᱛᱩᱢ ᱫᱚ ᱦᱩᱭᱩᱜ ᱠᱟᱱᱟ ᱤᱴᱩᱣᱟ ᱯᱨᱟᱭᱢᱟᱨᱤ ᱥᱠᱩᱞ, ᱴᱟᱝᱜᱤ ᱪᱳᱣᱫᱟᱨ ᱵᱞᱚᱠ, ᱠᱚᱴᱚᱠ ᱡᱤᱞᱟ, ᱳᱰᱤᱥᱟ ᱯᱚᱱᱚᱛ᱾ ᱟᱹᱵᱤᱱ ᱥᱩᱨᱚᱡᱽ ᱢᱚᱝᱜᱚᱞ ᱢᱩᱨᱢᱩ? ᱦᱳᱭ, ᱟᱹᱞᱤᱧ ᱫᱚ ᱥᱩᱨᱚᱡᱽ ᱢᱚᱝᱜᱚᱞ᱾ ᱛᱟᱞᱟᱨᱮ ᱡᱟᱦᱟᱸ ᱡᱟᱹᱛᱤ ᱤᱫᱤ ᱠᱟᱛᱮ ᱨᱚᱲ ᱢᱟᱸᱜᱟᱞ ᱟᱹᱵᱤᱱ ᱪᱮᱛᱟᱱ ᱨᱮᱜᱮ ᱦᱩᱭᱩᱜ ᱠᱟᱱ ᱛᱟᱦᱮᱱ? ᱦᱳᱭ, ᱟᱹᱰᱤ ᱢᱟᱨᱟᱝ ᱚᱥᱩᱵᱤᱫᱷᱟ ᱨᱮ ᱮᱠᱪᱩᱭᱮᱞᱤ ᱩᱱ ᱡᱚᱦᱚᱜ ᱪᱮᱫ ᱚᱥᱩᱵᱤᱫᱷᱟ ᱦᱩᱭ ᱞᱮᱱ ᱛᱟᱦᱮᱱ ᱛᱟᱵᱤᱱ? ᱚᱥᱩᱵᱤᱫᱷᱟ ᱦᱩᱭᱩᱜ ᱠᱟᱱᱟ, ᱡᱟᱹᱛᱤ ᱤᱫᱤ ᱠᱟᱛᱮ ᱟᱹᱰᱤ ᱵᱮᱵᱟᱹᱲᱤᱡ ᱠᱚ ᱢᱮᱛᱟᱜ ᱞᱤᱧ ᱛᱟᱦᱮᱸᱫ, ᱦᱩᱰᱤᱧ ᱦᱩᱰᱤᱧ ᱠᱟᱛᱷᱟ ᱠᱚ᱾ ᱚᱠᱟ ᱞᱮᱠᱟ ᱵᱮᱵᱟᱹᱲᱤᱡ? ᱢᱟᱱᱮ ᱡᱟᱦᱟᱱᱟᱜ ᱪᱮᱫ ᱯᱷᱤᱡᱤᱠᱟᱞᱤ, ᱢᱮᱱᱴᱟᱞᱤ ᱪᱮᱫ ᱞᱮᱠᱟ ᱴᱚᱨᱪᱟᱨ ᱠᱚ ᱮᱢᱟᱫ ᱵᱤᱱ ᱛᱟᱦᱮᱱ? ᱟᱨ ᱴᱚᱨᱪᱟᱨ ᱫᱚ ᱦᱩᱭᱩᱜ ᱠᱟᱱᱟ, ᱢᱟᱱᱮ ᱪᱮᱫ ᱞᱮᱠᱟᱛᱮ ᱦᱩᱭ ᱞᱮᱱᱟ, ᱥᱟᱫᱟ ᱵᱷᱟᱥᱟ ᱛᱮᱵᱤᱱ ᱞᱟᱹᱭ ᱠᱷᱟᱱ? ᱥᱟᱫᱟ ᱵᱷᱟᱥᱟ ᱛᱮᱞᱤᱧ ᱞᱟᱹᱭᱟ, ᱢᱤᱫᱴᱤᱡ ᱥᱟᱫᱷᱟᱨᱚᱱ ᱠᱟᱛᱷᱟ, ᱦᱳᱣᱟᱴᱥᱮᱯ ᱢᱮᱥᱮᱡᱽ ᱜᱮ ᱦᱟᱸᱜ ᱯᱟᱥᱱᱟᱣ ᱞᱮᱱᱟ᱾ ᱟᱫᱚ ᱟᱹᱞᱤᱧ ᱦᱚᱸᱞᱤᱧ ᱯᱟᱥᱱᱟᱣ ᱞᱮᱫᱟ, ᱡᱚᱛᱚ ᱜᱮ ᱱᱤᱛᱚᱜ ᱢᱟᱵᱚᱱ ᱥᱟᱵᱮᱜᱼᱟ ᱢᱳᱵᱟᱭᱤᱞ ᱢᱟ᱾ ᱟᱫᱚ ᱚᱱᱠᱟ ᱜᱮ ᱦᱟᱸᱜ ᱱᱚᱣᱟ ᱢᱟ ᱠᱷᱚᱵᱚᱨ ᱯᱟᱥᱱᱟᱣ ᱞᱮᱠᱟ ᱯᱟᱥᱱᱟᱣ ᱮᱱᱟ᱾ ᱟᱫᱚ ᱤᱱᱟᱹ ᱠᱟᱛᱷᱟ ᱠᱷᱚᱱ ᱜᱮ ᱯᱷᱳᱱ ᱛᱮ ᱟᱫᱚ ᱠᱚ ᱢᱮᱛᱟᱜ ᱞᱤᱧᱟ, "ᱪᱮᱫᱟᱜ ᱱᱚᱣᱟ ᱵᱤᱱ ᱯᱟᱥᱱᱟᱣᱮᱫᱼᱟ?" ᱟᱫᱚ ᱟᱹᱞᱤᱧ ᱜᱮ ᱟᱹᱰᱤ ᱡᱳᱨ ᱠᱚ ᱢᱮᱛᱟᱜ ᱞᱤᱧᱟ᱾ ᱟᱫᱚ ᱟᱹᱞᱤᱧ ᱦᱚᱸᱞᱤᱧ ᱢᱮᱛᱟᱜ ᱠᱚᱣᱟ, "ᱱᱚᱣᱟ ᱢᱟ ᱠᱷᱚᱵᱚᱨ ᱵᱟᱞᱟ ᱠᱚ ᱚᱞ ᱟᱠᱟᱫ, ᱟᱹᱞᱤᱧ ᱦᱚᱸ ᱵᱟᱝᱟ, ᱟᱹᱰᱤ ᱢᱟᱨᱟᱝ ᱢᱟᱨᱟᱝ ᱚᱯᱷᱤᱥᱚᱨ ᱠᱚ ᱰᱤᱥᱤᱥᱚᱱᱮᱫᱼᱟ ᱱᱚᱣᱟ ᱢᱟ᱾ ᱟᱨ ᱳᱰᱤᱥᱟ ᱯᱚᱱᱚᱛ ᱨᱮ ᱡᱟᱦᱟᱸ ᱢᱟᱨᱟᱝ ᱢᱟᱨᱟᱝ ᱠᱚ ᱫᱩᱲᱩᱵ ᱟᱠᱟᱱᱟ ᱠᱚ, ᱩᱱᱠᱩ ᱠᱚ ᱤᱭᱟᱹᱭᱮᱫᱼᱟ᱾ ᱟᱹᱞᱤᱧ ᱫᱚ ᱦᱮᱡ ᱞᱮᱱᱟ, ᱟᱹᱞᱤᱧ ᱞᱤᱧ ᱵᱷᱮᱡᱟ ᱠᱮᱜᱼᱟ, ᱡᱮᱦᱮᱛᱩ ᱟᱹᱞᱤᱧ ᱦᱚᱸ ᱢᱤᱫᱴᱤᱡ ᱢᱟᱪᱮᱫ ᱠᱟᱱᱟᱞᱤᱧ, ᱟᱫᱚ ᱢᱟᱪᱮᱫᱟᱜ ᱠᱟᱛᱷᱟ ᱢᱟ ᱥᱤᱠᱠᱷᱟ ᱮᱢᱚᱜ, ᱟᱫᱚ ᱚᱱᱟᱜᱮ ᱯᱨᱚᱥᱟᱨ, ᱢᱟᱱᱮ ᱟᱹᱞᱤᱧ ᱴᱷᱮᱱ ᱦᱮᱡ ᱮᱱᱟ, ᱟᱹᱞᱤᱧ ᱞᱤᱧ ᱵᱷᱮᱡᱟ ᱠᱮᱜᱼᱟ, ᱟᱹᱞᱤᱧ ᱦᱚᱸᱠᱚ ᱵᱷᱮᱡᱟ ᱞᱤᱧᱟ ᱚᱱᱠᱟ ᱜᱮ᱾" ᱟᱫᱚ ᱢᱟᱱᱮ ᱚᱱᱠᱟ ᱟᱹᱵᱤᱱ ᱡᱟᱹᱛᱤ ᱤᱫᱤ ᱠᱟᱛᱮᱱ ᱠᱚ ᱮᱜᱮᱨ ᱨᱩᱦᱮᱫ ᱠᱮᱫ ᱵᱤᱱᱟ, ᱚᱱᱠᱟ ᱪᱮᱫ ᱠᱚᱠᱚ ᱮᱜᱮᱨ ᱨᱩᱦᱮᱫ ᱠᱮᱫ ᱵᱤᱱᱟ ᱡᱮ ᱩᱱ ᱡᱤᱣᱤ ᱨᱮ ᱩᱱᱟᱹᱜ ᱦᱟᱹᱥᱩ ᱠᱮᱫ ᱵᱤᱱᱟ? ᱟᱫᱚ ᱡᱟᱹᱛᱤ ᱤᱫᱤ ᱠᱟᱛᱮᱫ ᱫᱚ ᱟᱭᱳ ᱵᱚᱦᱤᱱ ᱧᱩᱛᱩᱢ ᱨᱮᱦᱚᱸ ᱟᱹᱰᱤ ᱠᱷᱟᱨᱟᱯ ᱠᱚ ᱢᱮᱱ ᱠᱮᱜᱼᱟ᱾ ᱟᱨ ᱟᱹᱞᱤᱧᱟᱜ ᱡᱟᱹᱛᱤ ᱢᱩᱸᱰᱟᱹ ᱟᱨ ᱟᱹᱫᱤᱵᱟᱹᱥᱤ ᱪᱮᱫ ᱦᱚᱸ ᱵᱟᱢ ᱪᱤᱠᱟᱹ ᱫᱟᱲᱮᱭᱟᱜᱼᱟ, ᱚᱱᱠᱟ ᱟᱹᱰᱤ ᱜᱟᱱ ᱜᱮ᱾ ᱟᱫᱚ ᱵᱟᱹᱞᱤᱧ ᱢᱮᱱᱮᱫᱼᱟ, ᱟᱨᱦᱚᱸ ᱚᱱᱠᱟ ᱢᱟ ᱵᱟᱝ ᱜᱟᱱᱚᱜ ᱠᱟᱱᱟ ᱱᱚᱰᱮ ᱟᱯᱮ ᱥᱟᱢᱟᱝ ᱨᱮ᱾ ᱟᱫᱚ ᱵᱩᱡᱷᱟᱹᱣ ᱫᱟᱲᱮᱭᱟᱜ ᱠᱟᱱ ᱜᱮᱭᱟ, ᱚᱠᱚᱭ ᱠᱚ ᱢᱟᱲᱟᱝ ᱨᱮᱯᱮ ᱧᱮᱞ ᱟᱠᱟᱫ ᱛᱟᱵᱚᱱᱟ ᱦᱟᱸᱜ, ᱯᱮ ᱵᱟᱲᱟᱭ ᱟᱠᱟᱫ ᱜᱮᱭᱟ᱾ ᱟᱫᱚ ᱫᱩᱲᱦᱟᱹ ᱫᱚ ᱵᱟᱹᱞᱤᱧ ᱫᱩᱲᱦᱟᱹᱭᱮᱫᱼᱟ ᱱᱚᱣᱟ ᱫᱚ᱾ ᱢᱟᱱᱮ ᱱᱚᱣᱟ ᱩᱱ ᱡᱚᱠᱷᱟᱜ ᱡᱟᱦᱟᱸ ᱟᱹᱵᱤᱱᱟᱜ ᱚᱥᱩᱵᱤᱫᱷᱟ ᱦᱩᱭᱩᱜ ᱠᱟᱱ ᱛᱟᱦᱮᱸᱫ, ᱪᱮᱫ ᱚᱱᱠᱟ ᱡᱟᱦᱟᱱᱟᱜ ᱠᱷᱚᱵᱚᱨ ᱢᱤᱰᱤᱭᱟ ᱠᱚ ᱩᱪᱷᱟᱹᱱ ᱞᱮᱫ ᱛᱟᱦᱮᱸᱫ? ᱦᱚᱸ, ᱚᱱᱠᱟ ᱫᱚ ᱟᱹᱰᱤ ᱜᱟᱱ ᱥᱚᱝᱜᱚᱴᱷᱚᱱ ᱠᱚ ᱜᱚᱲᱚᱣᱟᱜ ᱞᱤᱧᱟ ᱛᱟᱭᱱᱚᱢ ᱛᱮ᱾ ᱢᱟᱲᱟᱝ ᱫᱚ ᱵᱟᱠᱚ ᱮᱠᱥᱮᱯᱴ ᱮᱫ ᱛᱟᱦᱮᱸᱫ ᱚᱯᱷᱤᱥᱚᱨ ᱠᱚᱦᱚᱸ, ᱛᱟᱭᱱᱚᱢ ᱛᱮ ᱥᱚᱝᱜᱚᱴᱷᱚᱱ ᱠᱚ ᱡᱚᱛᱚ ᱠᱚ ᱜᱚᱲᱚᱣᱟᱜ ᱞᱤᱧᱟ, ᱫᱮᱠᱚ ᱜᱨᱚᱦᱚᱬ ᱠᱮᱜᱼᱟ ᱟᱨ ᱥᱚᱢᱟᱫᱷᱟᱱ ᱥᱮᱱ ᱞᱟᱦᱟᱭᱮᱱᱟ ᱠᱟᱹᱢᱤ ᱫᱚ᱾ ᱟᱨ ᱚᱱᱠᱟ ᱫᱚ ᱦᱟᱸᱜ ᱡᱩᱫᱤ ᱧᱩᱛᱩᱢ ᱞᱮᱠᱟᱛᱮᱞᱤᱧ ᱢᱮᱱᱟ, ᱱᱚᱣᱟ ᱨᱮ ᱟᱹᱰᱤ ᱢᱟᱨᱟᱝ ᱯᱚᱫᱚᱵᱤ ᱠᱤᱱ ᱦᱟᱛᱟᱣ ᱞᱮᱜᱼᱟ, ᱩᱱᱠᱤᱱ ᱫᱚ ᱦᱩᱭᱩᱜ ᱠᱟᱱᱟ ᱥᱮᱸᱜᱮᱞ ᱚᱵᱷᱤᱡᱟᱱ᱾ ᱟᱨ ᱩᱱᱠᱤᱱ ᱜᱮ ᱦᱟᱸᱜ ᱟᱹᱞᱤᱧᱟᱜ ᱡᱟᱦᱟᱸ ᱜᱚᱲᱚ ᱞᱮᱠᱟ ᱛᱮᱫᱚ, ᱢᱟᱱᱮ, ᱢᱮᱱ ᱵᱟ ᱚᱨᱤᱡᱤᱱᱟᱞ ᱡᱟᱭᱜᱟ ᱩᱱᱠᱤᱱ ᱠᱤᱱ ᱦᱟᱛᱟᱣ ᱞᱮᱜᱼᱟ᱾ ᱟᱨ ᱚᱱᱠᱟ ᱥᱟᱞᱟᱜ ᱛᱮ ᱟᱨᱦᱚᱸ ᱱᱚᱝᱠᱟ ᱜᱮ ᱟᱹᱰᱤ ᱜᱟᱱ, ᱢᱟᱱᱮ, ᱢᱚᱱᱛᱨᱤ ᱠᱚᱦᱚᱸ, ᱡᱟᱦᱟᱸ ᱢᱮᱱ ᱜᱟᱱᱚᱜᱼᱟ, ᱥᱩᱫᱟᱹᱢ ᱢᱟᱨᱰᱤ ᱠᱚ, ᱛᱟᱨᱯᱚᱨᱮ ᱚᱱᱠᱟ ᱜᱮ ᱟᱨᱦᱚᱸ ᱢᱟᱨᱟᱝ ᱢᱟᱨᱟᱝ ᱯᱚᱫᱚᱵᱤ ᱨᱮ ᱫᱩᱲᱩᱵ ᱟᱠᱟᱱ ᱫᱷᱚᱱᱚᱱᱡᱚᱭ ᱦᱮᱢᱵᱨᱚᱢ ᱠᱚ, ᱚᱱᱠᱟᱜᱮ RDC ᱠᱤᱱ ᱢᱮᱱᱟᱜ ᱠᱤᱱᱟ᱾ ᱟᱫᱚ ᱩᱱᱠᱤᱱ ᱦᱚᱸᱠᱤᱱ ᱤᱭᱟᱹ ᱞᱮᱜᱼᱟ ᱟᱨ ᱡᱚᱛᱚ ᱦᱚᱲ ᱜᱮ ᱥᱚᱢᱟᱫᱷᱟᱱ ᱨᱮᱠᱚ ᱨᱤᱠᱟᱹ ᱞᱮᱜᱼᱟ᱾ ᱡᱮᱦᱮᱛᱩ ᱟᱵᱚ ᱫᱚ ᱢᱟᱹᱱᱢᱤ ᱠᱟᱱᱟ ᱵᱚᱱ, ᱵᱮᱥ ᱛᱮᱵᱚᱱ ᱛᱟᱦᱮᱱᱟ ᱚᱱᱟ ᱨᱤᱞᱟᱹᱢᱟᱞᱟ ᱫᱷᱟᱹᱨᱛᱤ ᱨᱮ᱾ ᱥᱮᱸᱜᱮᱞ ᱚᱵᱷᱤᱡᱟᱱ ᱜᱮ ᱪᱮ ᱱᱚᱣᱟ ᱥᱟᱶᱛᱮ ᱟᱨᱦᱚᱸ ᱛᱤᱱᱟᱹᱜ ᱥᱟᱢᱟᱡᱤᱠ ᱥᱚᱝᱜᱚᱴᱷᱚᱱ ᱠᱚ ᱱᱚᱣᱟ ᱪᱮᱛᱟᱱ ᱨᱮ ᱜᱚᱲᱚ ᱠᱚ ᱛᱟᱦᱮᱸ ᱠᱟᱱ ᱛᱟᱦᱮᱸᱫ? ᱥᱟᱢᱟᱡᱤᱠ ᱥᱚᱝᱜᱚᱴᱷᱚᱱ ᱫᱚ ᱚᱱᱠᱟ ᱴᱟᱺᱜᱤ ᱨᱮᱱ ᱦᱚᱸ ᱡᱟᱦᱟᱸ ST SC association ᱢᱮᱱᱟᱜᱼᱟ, ᱩᱱᱠᱩ ᱦᱚᱸ ᱥᱚᱢᱟᱫᱷᱟᱱ ᱨᱮᱱᱟᱜ ᱠᱚ ᱨᱤᱠᱟᱹ ᱞᱮᱜᱼᱟ ᱟᱨ ᱠᱚ ᱞᱟᱹᱭ ᱞᱮᱜᱼᱟ᱾ ᱟᱨ ᱚᱱᱠᱟ ᱥᱟᱞᱟᱜ ᱛᱮ ᱟᱨᱦᱚᱸ ᱢᱤᱫᱴᱤᱡ ᱟᱹᱰᱤ ᱢᱟᱨᱟᱝ ᱦᱚᱲ, ᱩᱱᱠᱤᱱ ᱦᱚᱸ ᱟᱹᱰᱤᱜᱟᱱ ᱠᱤᱱ ᱞᱟᱹᱭ ᱞᱮᱜᱼᱟ, ᱡᱟᱦᱳ ᱚᱱᱠᱟ ᱥᱤᱠᱠᱷᱟ ᱢᱚᱱᱛᱨᱤ ᱦᱟᱹᱵᱤᱡ ᱠᱟᱛᱷᱟ ᱠᱤᱱ ᱥᱮᱴᱮᱨ ᱞᱮᱜᱼᱟ᱾ ᱩᱱᱠᱤᱱ ᱫᱚᱠᱤᱱ ᱦᱩᱭᱩᱜ ᱠᱟᱱᱟ ᱯᱚᱨᱮᱥ ᱥᱚᱨᱮᱱ ᱛᱤᱠᱤᱱ᱾ ᱟᱫᱚ ᱩᱱᱠᱤᱱ ᱦᱚᱸ ᱟᱹᱰᱤ ᱟᱹᱰᱤ ᱥᱟᱨᱦᱟᱣ ᱠᱤᱱᱟᱞᱤᱧ᱾ ᱟᱨ ᱥᱟᱨᱱᱟ ᱢᱤᱰᱤᱭᱟ ᱢᱟᱫᱽᱫᱷᱚᱢ ᱛᱮ ᱡᱮᱦᱮᱛᱩ ᱱᱚᱣᱟ ᱠᱟᱛᱷᱟ ᱟᱹᱞᱤᱧᱟᱜ ᱫᱩᱠ ᱠᱤᱱ ᱯᱟᱥᱱᱟᱣ ᱞᱮᱜᱼᱟ, ᱩᱱᱠᱤᱱ ᱦᱚᱸ ᱟᱹᱰᱤ ᱡᱳᱨ ᱞᱤᱧ ᱥᱟᱨᱦᱟᱣ ᱠᱤᱱᱟ᱾ ᱦᱳᱭ, ᱱᱚᱣᱟ ᱥᱟᱞᱟᱜ ᱛᱮ ᱟᱨᱦᱚᱸ ᱩᱲᱤᱭᱟ ᱡᱟᱹᱛᱤ ᱨᱮᱱ ᱦᱚᱸ, ᱡᱮᱦᱮᱛᱩ ᱱᱚᱣᱟ ᱢᱟ ᱟᱹᱰᱤ ᱵᱟᱹᱲᱤᱡ ᱠᱟᱛᱷᱟ ᱠᱟᱱᱟ, ᱟᱠᱚ ᱠᱚ ᱵᱩᱡᱷᱟᱹᱣ ᱫᱟᱲᱮᱭᱟᱫᱟ ᱟᱨ ᱵᱩᱫᱽᱫᱷᱤᱡᱤᱵᱤ ᱦᱚᱸᱠᱚ ᱢᱮᱱ ᱠᱮᱜᱼᱟ ᱡᱮ ᱪᱮᱫ ᱞᱮᱠᱟ ᱨᱮᱵᱚᱱ ᱥᱚᱢᱟᱫᱷᱟᱱᱟ᱾ ᱟᱫᱚ ᱩᱲᱤᱭᱟ ᱡᱟᱦᱟᱸ ᱥᱚᱢᱵᱟᱫ ᱯᱮᱯᱟᱨ ᱠᱚ ᱛᱟᱦᱮᱸ ᱠᱟᱱᱟ, ᱚᱱᱟ ᱨᱮᱠᱚ ᱩᱪᱷᱟᱹᱱ ᱠᱮᱜᱼᱟ ᱟᱨ ᱠᱚᱞᱮᱠᱴᱚᱨ ᱦᱚᱸᱠᱚ ᱡᱟᱱᱟᱣ ᱟᱫᱮᱭᱟ ᱡᱮ ᱥᱚᱢᱵᱟᱫ ᱢᱟᱫᱽᱫᱷᱚᱢ ᱛᱮ ᱡᱮ ᱱᱚᱣᱟ ᱥᱚᱢᱟᱫᱷᱟᱱ ᱠᱟᱜ ᱵᱤᱱ, ᱪᱮᱫ ᱞᱮᱠᱟ ᱢᱤᱫᱴᱤᱡ ᱢᱟᱪᱮᱫ ᱵᱷᱤᱛᱤᱨ ᱨᱮ ᱟᱹᱰᱤ ᱢᱟᱨᱟᱝ ᱢᱟᱱᱮ ᱠᱷᱟᱨᱟᱯ ᱡᱤᱱᱤᱥ ᱦᱩᱭᱩᱜ ᱠᱟᱱᱟ᱾ ᱱᱤᱛ ᱛᱮ ᱱᱚᱣᱟ ᱥᱣᱟᱫᱷᱤᱱ ᱠᱟᱛᱮ 73 ᱵᱚᱨᱥᱚ ᱦᱩᱭᱮᱱ ᱨᱮᱦᱚᱸ ᱡᱮ ᱡᱟᱹᱛᱤ ᱫᱷᱚᱨᱚᱢ ᱵᱟᱹᱲᱤᱡ ᱦᱩᱭᱩᱜ ᱠᱟᱱᱟ᱾ ᱛᱚ ᱟᱫᱚ ᱚᱱᱟ ᱠᱷᱟᱹᱛᱤᱨ ᱡᱚᱛᱚ ᱜᱚᱲᱚ ᱞᱤᱧᱟ᱾ ᱟᱨ ᱚᱱᱠᱟᱜᱮ ᱧᱩᱛᱩᱢ ᱢᱟ ᱵᱟᱹᱞᱤᱧ ᱞᱟᱹᱭ ᱤᱭᱟᱹ ᱫᱟᱲᱮᱭᱟᱜ ᱠᱟᱱᱟ, ᱟᱹᱰᱤᱜᱟᱱ ᱢᱟᱪᱮᱫ ᱠᱚ ᱟᱹᱰᱤ ᱟᱹᱰᱤ ᱥᱟᱨᱦᱟᱣ ᱡᱮ ᱥᱚᱢᱟᱫᱷᱟᱱ ᱠᱚ ᱨᱤᱠᱟᱹ ᱠᱮᱜᱼᱟ ᱟᱨ ᱥᱚᱢᱟᱫᱷᱟᱱ ᱦᱩᱭᱮᱱᱟ, ᱚᱱᱟᱜᱮ ᱟᱹᱰᱤ ᱠᱩᱥᱤ ᱞᱤᱧ ᱵᱩᱡᱷᱟᱹᱣᱮᱫᱼᱟ᱾ ᱟᱨ ᱱᱩᱠᱩ ᱡᱟᱦᱟᱸ ᱠᱚ ᱜᱚᱲᱚ ᱟᱠᱟᱫ ᱡᱚᱛᱚ ᱠᱚᱜᱮ ᱟᱠᱚ ᱴᱷᱮᱱ ᱟᱹᱞᱤᱧ ᱡᱚᱦᱟᱨᱮᱫᱼᱟ ᱞᱤᱧ ᱟᱨ ᱵᱟᱝ ᱟᱹᱞᱤᱧ ᱥᱟᱨᱦᱟᱣᱮᱫ ᱠᱚᱣᱟ᱾ ᱟᱨ ᱱᱚᱝᱠᱟ ᱜᱮ ᱡᱤᱭᱟᱹᱲ ᱠᱚ ᱛᱟᱦᱮᱱ ᱢᱟ ᱟᱨ ᱱᱚᱝᱠᱟ ᱜᱮ ᱡᱟᱦᱟᱸ ᱵᱮᱵᱟᱹᱲᱤᱡ ᱦᱩᱭᱩᱜ ᱠᱟᱱᱟ ᱡᱟᱹᱛᱤ ᱫᱷᱚᱨᱚᱢ ᱞᱟᱜᱟᱫ ᱵᱮᱥ ᱛᱮᱠᱚ ᱥᱟᱹᱜᱩᱱ ᱢᱟ ᱟᱨ ᱡᱚᱛᱚ ᱜᱮ ᱵᱚᱭᱦᱟ ᱵᱚᱭᱦᱟ ᱵᱩᱦᱤᱱ ᱵᱩᱦᱤᱱ ᱵᱚᱱ ᱛᱟᱦᱮᱱ ᱢᱟ᱾ ᱱᱤᱛᱚᱜ ᱟᱹᱵᱤᱱ ᱪᱮᱫ ᱞᱮᱠᱟ ᱢᱮᱱᱟᱜ ᱵᱤᱱᱟ? ᱡᱟᱦᱟᱸ ᱡᱟᱭᱜᱟ ᱨᱮ ᱢᱟᱲᱟᱝ ᱟᱹᱵᱤᱱ ᱡᱟᱹᱛᱤ ᱤᱫᱤ ᱠᱟᱛᱮᱱ ᱠᱚ ᱴᱚᱨᱪᱚᱨᱮᱫ ᱵᱤᱱ ᱛᱟᱦᱮᱱ? ᱵᱟᱝᱟ, ᱱᱤᱛᱚᱜ ᱫᱚ ᱟᱹᱠᱤᱱ ᱦᱚᱸ ᱟᱹᱰᱤ ᱵᱮᱥ᱾ ᱟᱫᱚ ᱟᱹᱠᱤᱱ ᱦᱚᱸᱠᱤᱱ ᱵᱩᱡᱷᱟᱹᱣ ᱠᱮᱜᱼᱟ, ᱵᱟᱝᱟ, ᱥᱟᱹᱨᱤ ᱠᱟᱛᱷᱟ ᱜᱮ, ᱢᱟᱹᱱᱢᱤ ᱢᱟ ᱡᱚᱛᱚ ᱵᱚᱱ ᱥᱚᱢᱟᱱᱟ᱾ ᱡᱮᱦᱳᱠ, ᱪᱮᱫ ᱠᱚᱛᱮ ᱵᱚᱱ ᱡᱟᱹᱛᱤ ᱠᱟᱱᱟ, ᱚᱠᱟ ᱠᱷᱚᱱ, ᱚᱱᱟ ᱢᱟ ᱵᱟᱵᱚ ᱵᱟᱲᱟᱭ ᱫᱟᱲᱮᱭᱟᱜ ᱠᱟᱱᱟ᱾ ᱟᱫᱚ ᱵᱮᱥ ᱛᱮᱵᱚᱱ ᱛᱟᱦᱮᱱᱟ, ᱟᱹᱵᱤᱱ ᱦᱚᱸ ᱵᱮᱥ ᱛᱟᱦᱮᱱ ᱵᱤᱱ, ᱟᱹᱠᱤᱱ ᱦᱚᱸᱠᱤᱱ ᱢᱮᱱ ᱠᱮᱜᱼᱟ, ᱟᱹᱵᱤᱱ ᱦᱚᱸ ᱵᱮᱥ ᱛᱟᱦᱮᱱ ᱵᱤᱱ, ᱟᱹᱞᱤᱧ ᱦᱚᱸ ᱵᱮᱥ ᱛᱟᱦᱮᱱ ᱵᱤᱱ᱾ ᱟᱹᱞᱤᱧ ᱦᱚᱸ ᱪᱮᱫ ᱪᱚ ᱴᱮᱱᱥᱚᱱ ᱛᱮᱞᱤᱧ ᱢᱮᱱ ᱜᱚᱫ ᱠᱟᱫᱟ, ᱟᱹᱞᱤᱧ ᱢᱟ ᱦᱟᱸᱜ ᱱᱚᱜᱼᱚ ᱱᱩᱱᱟᱹᱜ ᱫᱤᱱ ᱞᱟᱝ ᱛᱟᱦᱮᱸ ᱠᱟᱱᱟ, 5 ᱵᱚᱪᱷᱚᱨ ᱡᱟᱠ ᱞᱟᱝ ᱛᱟᱦᱮᱸ ᱠᱟᱱᱟ᱾ ᱟᱫᱚ ᱚᱱᱠᱟ ᱢᱚᱪᱟ ᱠᱷᱚᱱ ᱩᱰᱩᱠ ᱮᱱᱟ, ᱟᱫᱚ ᱟᱹᱞᱤᱧ ᱦᱚᱸ ᱚᱱᱟᱞᱤᱧ ᱵᱩᱡᱷᱟᱹᱣ ᱠᱮᱜᱼᱟ ᱱᱤᱛᱚᱜ, ᱟᱫᱚ ᱵᱮᱥ ᱛᱮᱵᱚᱱ ᱛᱟᱦᱮᱱᱟ᱾ ᱟᱨ ᱚᱱᱟ ᱦᱚᱸ ᱟᱹᱠᱤᱱ ᱫᱚᱠᱤᱱ ᱞᱟᱹᱭᱟᱫ ᱞᱤᱧᱟ, ᱟᱨ ᱚᱱᱟ ᱫᱚ ᱦᱟᱭᱠᱳᱨᱴ ᱪᱮᱛᱟᱱ ᱨᱮᱠᱤᱱ ᱞᱟᱹᱭ ᱠᱮᱜᱼᱟ, ᱚᱱᱠᱟ ᱫᱚ ᱵᱟᱝᱟ, ᱥᱤᱫᱷᱟᱹ ᱚᱞ ᱯᱚᱞ ᱠᱟᱛᱮ᱾ ᱴᱷᱤᱠ ᱜᱮᱭᱟ ᱜᱚᱢᱠᱮ, ᱟᱹᱵᱤᱱ ᱛᱟᱞᱟᱨᱮ ᱱᱚᱝᱠᱟ ᱡᱟᱹᱛᱤ ᱤᱫᱤ ᱠᱟᱛᱮᱱ ᱦᱟᱱᱟ ᱱᱟᱣᱟ ᱵᱮᱵᱟᱹᱲᱤᱡ ᱜᱷᱚᱴᱚᱱ ᱦᱩᱭᱩᱜ ᱠᱟᱱᱟ ᱟᱨ ᱦᱩᱭ ᱞᱮᱱ ᱛᱟᱦᱮᱱ, ᱢᱮᱱᱠᱷᱟᱱ ᱟᱹᱵᱤᱱ ᱢᱟ ᱱᱚᱣᱟ ᱡᱟᱞᱟ ᱠᱷᱚᱱ ᱵᱤᱱ ᱚᱣᱟᱨ ᱮᱱᱟ᱾ ᱢᱮᱱᱠᱷᱟᱱ ᱱᱚᱝᱠᱟ ᱜᱮ ᱟᱵᱚ ᱱᱚᱣᱟ ᱫᱤᱥᱚᱢ ᱨᱮ ᱟᱹᱰᱤᱜᱟᱱ ᱟᱹᱫᱤᱵᱟᱹᱥᱤ ᱠᱚ ᱪᱮᱛᱟᱱ ᱨᱮ ᱱᱚᱝᱠᱟᱱ ᱜᱷᱚᱴᱚᱱ ᱦᱩᱭᱩᱜ ᱠᱟᱱᱟ, ᱩᱱᱠᱩ ᱤᱫᱤ ᱠᱟᱛᱮᱱ ᱡᱟᱦᱟᱱᱟᱜ ᱪᱮᱫ ᱥᱟᱸᱫᱮᱥ ᱮᱢ ᱥᱟᱱᱟ ᱵᱤᱱᱟ? ᱟᱫᱚ ᱩᱱᱠᱩ ᱞᱟᱜᱟᱫ ᱞᱤᱧ ᱢᱮᱱᱟ, ᱡᱮᱦᱮᱛᱩ ᱪᱟᱹᱠᱨᱤ ᱵᱟᱹᱠᱨᱤ ᱠᱟᱛᱷᱟ ᱠᱟᱱᱟ ᱵᱟᱝ, ᱟᱨ ᱵᱟᱝ ᱥᱚᱢᱟᱡᱽ ᱨᱮ ᱢᱟᱹᱱᱢᱤ ᱞᱮᱠᱟᱛᱮ ᱵᱟᱧᱪᱟᱣ ᱠᱟᱱᱟ, ᱛᱚ ᱤᱡᱽᱡᱚᱛ ᱢᱚᱦᱚᱛ ᱦᱚᱸ ᱢᱮᱱᱟᱜ ᱜᱮ ᱛᱟᱵᱚᱱᱟ᱾ ᱟᱫᱚ ᱟᱹᱞᱤᱧ ᱞᱤᱧ ᱢᱮᱱᱟ, ᱡᱚᱛᱚ ᱠᱚᱜᱮ ᱵᱟᱝ ᱵᱚᱛᱚᱨ ᱠᱟᱛᱮ ᱱᱚᱣᱟ ᱥᱟᱢᱟᱝ ᱛᱮᱵᱚᱱ ᱟᱹᱜᱩᱭᱟ᱾ ᱟᱨ ᱵᱟᱝ ᱚᱠᱚᱭ ᱪᱚ ᱦᱟᱸᱜ ᱚᱱᱠᱟᱱ ᱵᱮᱥ ᱦᱚᱲ ᱢᱮᱱᱟᱜ ᱠᱚᱣᱟ ᱡᱟᱦᱟᱸ ᱠᱤ ᱟᱵᱚᱣᱟᱜ ᱱᱚᱣᱟ ᱱᱟᱦᱟᱪᱟᱨ ᱠᱷᱚᱱ ᱵᱟᱝ ᱱᱚᱣᱟ ᱫᱩᱠ, ᱱᱟᱦᱟᱪᱟᱨ ᱞᱮᱠᱟᱱ ᱫᱩᱠ, ᱚᱱᱟ ᱠᱷᱚᱱ ᱠᱚ ᱚᱣᱟᱨ ᱫᱟᱲᱮᱭᱟᱵᱚᱱᱟ᱾ ᱟᱫᱚ ᱚᱱᱟ ᱠᱷᱟᱹᱛᱤᱨ ᱞᱤᱧ ᱢᱮᱱᱟ, ᱡᱚᱛᱚ ᱜᱮ ᱥᱟᱢᱟᱝ ᱛᱮ ᱟᱹᱜᱩᱭ ᱛᱟᱵᱚᱱ ᱯᱮ᱾ ᱵᱟᱝ ᱫᱟᱲᱮ ᱠᱟᱛᱮ ᱨᱮᱦᱚᱸ ᱠᱚᱥᱴᱚ ᱢᱚᱥᱴᱚ ᱡᱟᱦᱟᱸᱭ ᱜᱮ ᱥᱩᱨ ᱥᱩᱯᱩᱨ ᱨᱮ ᱵᱩᱫᱽᱫᱷᱤᱡᱤᱵᱤ ᱢᱮᱱᱟᱜ ᱠᱚᱣᱟ, ᱩᱱᱠᱩ ᱥᱮᱴᱮᱨ ᱟᱠᱚ ᱯᱮ᱾ ᱚᱱᱠᱟ ᱚᱱᱠᱟᱛᱮ ᱟᱯᱮ ᱦᱚᱸ ᱯᱟᱞᱮ ᱯᱮ ᱚᱣᱟᱨ ᱫᱟᱲᱮᱭᱟᱜᱼᱟ ᱟᱹᱞᱤᱧ ᱞᱮᱠᱟ᱾ ᱟᱫᱚ ᱞᱟᱦᱟᱨᱮ ᱟᱹᱞᱤᱧᱟᱜ ᱩᱯᱨᱩᱢ ᱞᱤᱧ ᱮᱢᱟ᱾ ᱟᱹᱞᱤᱧ ᱫᱚ ᱢᱟᱹᱱ ᱠᱟᱲᱩᱨᱟᱢ ᱢᱩᱨᱢᱩ, ᱳᱰᱤᱥᱟ ᱯᱚᱱᱚᱛ ᱯᱟᱨᱜᱟᱱᱟ ᱟᱨ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱳᱰᱤᱥᱟ ᱯᱨᱚᱫᱮᱥ ᱠᱚᱱᱵᱷᱮᱱᱟᱨ᱾ ᱟᱫᱚ ᱛᱮᱦᱮᱧ ᱱᱚᱰᱮ ᱫᱩᱯᱲᱩᱵ ᱦᱩᱭ ᱞᱮᱱᱟ, ᱡᱟᱦᱟᱸ ᱪᱮ ᱞᱟᱦᱟᱨᱮ ᱟᱵᱚ ᱥᱟᱨᱱᱟ ᱢᱩᱸᱰᱤᱭᱟᱹ ᱥᱮᱫ ᱠᱷᱚᱱ ᱵᱚ ᱵᱟᱲᱟᱭ ᱞᱟᱜᱼᱟ ᱡᱮ ᱥᱩᱨᱚᱡᱽ ᱢᱚᱝᱜᱚᱞ ᱢᱩᱨᱢᱩ ᱛᱤᱠᱤᱱ, ᱩᱱᱠᱤᱱ ᱫᱚ ᱠᱤᱱ ᱢᱟᱥᱴᱟᱨ ᱠᱟᱱᱟ ᱟᱨ ᱩᱱᱠᱤᱱ ᱟᱹᱰᱤ ᱠᱚ ᱴᱚᱨᱪᱟᱨ ᱞᱟᱫ ᱠᱤᱱ ᱛᱟᱦᱮᱱ ᱡᱮ ᱱᱩᱠᱤᱱ ᱫᱚ ᱢᱤᱫᱴᱟᱝ ᱟᱹᱫᱤᱵᱟᱹᱥᱤ ᱠᱟᱱᱟ ᱠᱤᱱ, ST ᱠᱟᱱᱟ ᱠᱤᱱ, ᱥᱟᱱᱛᱟᱲ ᱠᱟᱱᱟ ᱠᱤᱱ, ᱚᱱᱟ ᱤᱫᱤ ᱠᱟᱛᱮ ᱱᱩᱠᱤᱱ ᱠᱚ ᱴᱚᱨᱪᱟᱨᱮᱫ ᱠᱤᱱ ᱛᱟᱦᱮᱱ᱾ ᱢᱮᱱᱠᱷᱟᱱ ᱱᱤᱛᱚᱝ ᱛᱮᱦᱮᱧ ᱟᱹᱠᱤᱱᱟᱜ ᱢᱚᱪᱟ ᱠᱷᱚᱱ ᱵᱟᱲᱟᱭᱮᱱᱟ ᱡᱮ ᱱᱩᱠᱤᱱ ᱚᱱᱟ ᱡᱟᱦᱟᱸ ᱴᱚᱨᱪᱟᱨ, ᱚᱱᱟ ᱫᱚ ᱥᱚᱢᱟᱫᱷᱟᱱ ᱮᱱᱟ᱾ ᱟᱫᱚ ᱱᱚᱣᱟ ᱱᱩᱠᱤᱱ ᱜᱚᱲᱚ ᱨᱮᱫᱚ ᱟᱹᱰᱤᱜᱟᱱ ᱥᱟᱢᱟᱡᱤᱠ ᱥᱚᱝᱜᱚᱴᱷᱚᱱ ᱦᱚᱸᱠᱚ ᱛᱟᱦᱮᱸ ᱠᱟᱱᱟ᱾ ᱥᱚᱝᱜᱚᱴᱷᱚᱱ ᱵᱷᱤᱛᱤᱨ ᱠᱷᱚᱱ ᱢᱩᱠᱷᱤᱭᱟᱹ ᱞᱮᱠᱟᱛᱮ ᱛᱟᱦᱮᱸ ᱠᱟᱱᱟ ᱟᱹᱫᱤᱵᱟᱹᱥᱤ ᱥᱮᱸᱜᱮᱞ ᱚᱵᱷᱤᱡᱟᱱ, ᱟᱨ ᱚᱸᱰᱮ ᱟᱠᱚ ᱞᱳᱠᱟᱞ ᱢᱤᱫᱴᱟᱝ ST SC ᱥᱚᱝᱜᱚᱴᱷᱚᱱ ᱢᱮᱱᱟᱜᱼᱟ, ᱩᱱᱠᱩ ᱦᱚᱸᱠᱚ ᱜᱚᱲᱚ ᱞᱮᱱᱟ, ᱚᱱᱟ ᱥᱟᱶᱛᱮ ᱱᱮᱛᱟ ᱢᱚᱱᱛᱨᱤ ᱦᱚᱸᱠᱚ ᱜᱚᱲᱚ ᱞᱮᱱᱟ᱾ ᱟᱫᱚ ᱛᱮᱦᱮᱧ ᱩᱱᱠᱤᱱ ᱫᱚ ᱱᱤᱛᱚᱝ ᱟᱨᱚ ᱪᱟᱹᱠᱨᱤ ᱨᱮᱦᱚᱸ ᱠᱤᱱ ᱡᱚᱭᱮᱱ ᱨᱩᱣᱟᱹᱲ ᱠᱮᱜᱼᱟ, ᱟᱨ ᱟᱹᱰᱤ ᱵᱮᱥ ᱵᱚᱭᱦᱟ ᱵᱚᱯᱚᱦᱮ ᱞᱮᱠᱟ ᱱᱤᱛ ᱫᱚ ᱢᱮᱱᱟᱜ ᱠᱚᱣᱟ, ᱟᱨ ᱚᱱᱟ ᱮᱴᱠᱮᱴᱚᱬᱮ ᱫᱚ ᱪᱟᱵᱟᱭᱮᱱᱟ᱾ ᱟᱫᱚ ᱱᱚᱝᱠᱟ ᱜᱮ ᱟᱵᱚᱨᱮᱱ ᱟᱹᱫᱤᱵᱟᱹᱥᱤ ᱵᱚᱭᱦᱟ ᱠᱚ ᱪᱮ ST ᱪᱮ ᱥᱟᱱᱛᱟᱲ ᱵᱚᱭᱦᱟ ᱠᱚ ᱫᱤᱥᱚᱢ ᱠᱚᱨᱮ ᱟᱨᱦᱚᱸ ᱠᱚ ᱱᱚᱝᱠᱟ ᱠᱚ ᱴᱚᱨᱪᱚᱨᱮᱫ ᱠᱚᱜᱮᱭᱟ, ᱮᱴᱠᱮᱴᱚᱬᱮ ᱠᱚ ᱧᱟᱢᱮᱫ ᱜᱮᱭᱟ, ᱢᱮᱱᱠᱷᱟᱱ ᱩᱱᱠᱩ ᱛᱷᱤᱨ ᱠᱟᱛᱮ ᱠᱚ ᱛᱟᱦᱮᱱ ᱠᱟᱱᱟ᱾ ᱟᱫᱚ ᱟᱹᱞᱤᱧᱟᱜ ᱢᱮᱱ ᱫᱚ ᱛᱮᱦᱮᱧ ᱱᱚᱜᱼᱚᱭ ᱱᱚᱝᱠᱟᱱ ᱟᱹᱫᱤᱵᱟᱹᱥᱤ ᱥᱮᱸᱜᱮᱞ ᱚᱵᱷᱤᱡᱟᱱ ᱦᱚᱸ ᱟᱯᱮ ᱠᱚ ᱥᱟᱞᱟᱜ ᱨᱮ ᱢᱮᱱᱟᱭᱟ, ᱥᱟᱱᱟᱢ ᱟᱹᱫᱤᱵᱟᱹᱥᱤ ᱠᱚ ᱥᱟᱞᱟᱜ ᱨᱮ ᱢᱮᱱᱟᱭᱟ᱾ ᱟᱫᱚ ᱡᱮᱢᱚᱱ ᱟᱹᱫᱤᱵᱟᱹᱥᱤ ᱥᱮᱸᱜᱮᱞ ᱚᱵᱷᱤᱡᱟᱱ ᱯᱮ ᱵᱟᱲᱟᱭ ᱦᱚᱪᱚᱭᱟ, ᱟᱨ ᱵᱟᱝᱠᱷᱟᱱ ᱫᱚ ᱡᱟᱦᱟᱸ ᱜᱮ ᱚᱱᱠᱟᱱ ᱥᱚᱝᱜᱚᱴᱷᱚᱱ ᱢᱮᱱᱟᱜᱼᱟ, ᱩᱱᱠᱩ ᱯᱮ ᱵᱟᱲᱟᱭ ᱦᱚᱪᱚ ᱠᱚᱣᱟ᱾ ᱚᱱᱟ ᱢᱟᱫᱽᱫᱷᱚᱢ ᱛᱮ ᱵᱟᱲᱟᱭ ᱞᱮᱠᱷᱟᱱ ᱱᱚᱣᱟ ᱨᱮᱱᱟᱜ ᱥᱚᱢᱟᱫᱷᱟᱱ ᱫᱚ ᱦᱩᱭᱩᱜ ᱜᱮᱭᱟ᱾ ᱱᱚᱜᱼᱚᱭ ᱛᱮᱦᱮᱧ ᱟᱯᱮ ᱥᱟᱢᱟᱝ ᱨᱮ ᱱᱚᱣᱟ ᱯᱨᱚᱢᱟᱬ ᱛᱮᱦᱮᱧ ᱦᱮᱡ ᱮᱱᱟ᱾ ᱟᱫᱚ ᱱᱤᱭᱟᱹ ᱠᱚ ᱢᱮᱱ ᱠᱟᱛᱮ ᱜᱮ ᱟᱹᱞᱤᱧᱟᱜ ᱠᱟᱛᱷᱟ ᱞᱤᱧ ᱢᱩᱪᱟᱹᱫᱮᱜᱼᱟ᱾ ᱢᱟ ᱥᱟᱱᱟᱢ ᱠᱚᱜᱮ ᱫᱚᱦᱲᱟ ᱛᱮ ᱡᱚᱦᱟᱨ᱾